ᱛᱮᱦᱮᱧ ᱴᱟᱺᱰᱤ ᱫᱤᱥᱚᱢ ᱠᱩᱲᱤ ᱫᱚ ᱛᱟᱵᱚᱱ ᱵᱩᱨᱩ ᱫᱤᱥᱚᱢ ᱨᱮᱠᱚ ᱡᱟᱶᱟᱭ ᱠᱟᱱ ᱨᱮᱦᱚᱸ ᱢᱤᱫᱴᱟᱝ ᱚᱱᱟ ᱠᱟᱰᱮᱡ ᱦᱚᱸ ᱠᱟᱰᱮᱡ ᱵᱟᱠᱚ ᱟᱲᱟᱜᱟ᱾ ᱪᱤᱠᱟᱹ ᱛᱮᱠᱚ ᱯᱟᱹᱨᱠᱟᱹᱣ ᱠᱚᱜᱼᱟ ᱛᱟᱵᱚᱱ? ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟ ᱤᱧ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱵᱟᱹᱵᱩ ᱛᱟᱹᱠᱤᱱ ᱫᱚ ᱩᱢᱩᱜ ᱠᱟᱱᱟ ᱠᱤᱱ, ᱤᱧ ᱫᱚᱧ ᱩᱢ ᱮᱱᱟ᱾ ᱟᱨ ᱱᱤᱛᱚᱜ ᱤᱥᱤᱱ ᱵᱟᱥᱟᱝ ᱠᱚᱫᱚ ᱡᱚᱛᱚᱣᱟᱜ ᱦᱩᱭ ᱟᱠᱟᱱᱟ᱾ ᱟᱨ ᱪᱮᱫ ᱠᱚ ᱱᱟᱦᱟᱜ ᱞᱮ ᱤᱥᱤᱱ ᱵᱟᱥᱟᱝ ᱟᱠᱟᱫᱼᱟ, ᱛᱮᱦᱮᱧ ᱱᱟᱦᱟᱜ ᱤᱧ ᱫᱮᱠᱷᱟᱣ ᱟᱯᱮᱭᱟ᱾ ᱚᱱᱟ ᱢᱟᱲᱟᱝ ᱨᱮ ᱛᱟᱵᱚ ᱟᱨ ᱢᱤᱫᱴᱟᱝ ᱠᱟᱛᱷᱟ, ᱠᱚᱢᱮᱱᱴ ᱨᱮ ᱦᱤᱡᱩᱜ ᱠᱟᱱᱟ, "ᱫᱤᱫᱤ, ᱟᱢ ᱩᱱᱟᱹᱜ ᱥᱩᱠᱨᱤ ᱞᱮᱠᱟ ᱪᱮᱫᱟᱜ ᱮᱢ ᱢᱚᱴᱟᱜ ᱠᱟᱱᱟ?" ᱛᱚ ᱤᱧ ᱛᱮᱫᱚ ᱱᱟᱦᱟᱜ ᱛᱟᱵᱚ ᱵᱟᱹᱧ ᱢᱚᱴᱟᱜ ᱠᱟᱱᱟ᱾ ᱡᱟᱦᱟᱸ ᱛᱤᱱᱟᱹᱜ ᱡᱟᱦᱟᱸ ᱞᱮᱠᱟ ᱡᱚᱢ ᱠᱟᱛᱷᱟ ᱡᱚᱢᱮᱜ ᱟᱹᱧ, ᱢᱟᱱᱮ ᱜᱚᱴᱟ ᱥᱤᱧ ᱨᱮ ᱢᱤᱫ ᱫᱷᱟᱣ ᱫᱟᱠᱟᱧ ᱡᱚᱢᱮᱜᱼᱟ, ᱟᱹᱭᱩᱵ ᱵᱮᱲᱟ ᱢᱤᱫ ᱫᱷᱟᱣ ᱫᱟᱠᱟᱧ ᱡᱚᱢᱮᱜᱼᱟ, ᱱᱟᱥᱛᱟᱧ ᱡᱚᱢᱮᱜᱼᱟ᱾ ᱟᱨ ᱱᱚᱰᱮ ᱚᱱᱠᱟ ᱪᱮᱫ ᱦᱚᱸ ᱠᱟᱹᱢᱤ ᱵᱟᱝᱟ, ᱚᱱᱟ ᱠᱷᱟᱹᱛᱤᱨ ᱱᱟᱦᱟᱜ ᱯᱟᱞᱮᱧ ᱢᱚᱴᱟᱜ ᱠᱟᱱ ᱜᱮᱭᱟ ᱥᱩᱠᱨᱤ ᱞᱮᱠᱟ᱾ ᱟᱫᱚ ᱥᱩᱠᱨᱤ ᱞᱮᱠᱟᱧ ᱢᱚᱴᱟᱭᱮᱱ, ᱢᱮᱨᱚᱢ ᱞᱮᱠᱟᱧ ᱢᱚᱴᱟᱭᱮᱱ, ᱚᱱᱟ ᱫᱚ ᱛᱟᱵᱚ ᱚᱠᱚᱭᱟᱜ ᱦᱚᱲᱢᱚ ᱚᱠᱟ ᱞᱮᱠᱟ, ᱟᱫᱷᱟ ᱦᱚᱲ ᱫᱚ ᱡᱚᱢ ᱨᱮᱦᱚᱸ ᱠᱚ ᱵᱟᱠᱚ ᱢᱚᱴᱟᱜᱼᱟ, ᱟᱫᱷᱟ ᱦᱚᱲ ᱫᱚ ᱵᱟᱠᱚ ᱡᱚᱢ ᱨᱮᱦᱚᱸ ᱠᱚ ᱢᱚᱴᱟᱜ ᱜᱮᱭᱟ᱾ ᱠᱚᱢ ᱠᱚᱢ ᱠᱚ ᱡᱚᱢ ᱨᱮᱦᱚᱸ ᱢᱚᱴᱟᱜ ᱜᱮᱭᱟ ᱠᱚ, ᱟᱫᱷᱟ ᱦᱚᱲ ᱫᱚ ᱰᱷᱮᱨ ᱰᱷᱮᱨ ᱠᱚ ᱡᱚᱢ ᱨᱮᱦᱚᱸ ᱵᱟᱠᱚ ᱢᱚᱴᱟᱜᱼᱟ, ᱤᱱᱠᱟᱹ ᱨᱤᱱᱴᱤ ᱜᱮᱠᱚ ᱛᱟᱦᱮᱱᱟ᱾ ᱡᱚᱛᱚ ᱦᱚᱲᱟᱜ ᱦᱚᱲᱢᱚ ᱛᱟᱵᱚ ᱵᱟᱭ ᱥᱚᱢᱟᱱᱟ, ᱚᱱᱟᱛᱮ ᱱᱟᱦᱟᱜ ᱢᱚᱴᱟᱜ ᱠᱟᱹᱱᱟᱹᱧ᱾ ᱟᱫᱚ ᱢᱚᱴᱟ ᱦᱚᱲ ᱛᱟᱵᱚ ᱢᱚᱴᱟᱜ ᱞᱟᱹᱜᱤᱫ ᱨᱟᱱ ᱠᱚᱠᱚ ᱡᱚᱢᱟ, ᱢᱚᱴᱟᱜ ᱢᱟᱠᱚ ᱢᱮᱱᱛᱮ, ᱟᱨ ᱤᱧ ᱫᱚ ᱟᱡ ᱛᱮᱜᱮᱧ ᱢᱚᱴᱟᱜ ᱠᱟᱱᱟ, ᱟᱨ ᱪᱤᱠᱟᱹᱭᱟᱢ, ᱚᱱᱮ ᱚᱱᱠᱟ᱾ ᱟᱫᱚ ᱚᱱᱟ ᱠᱚᱢᱮᱱᱴ ᱠᱟᱹᱡ ᱵᱮᱥ ᱫᱷᱟᱨᱟ ᱵᱟᱹᱧ ᱵᱩᱡᱷᱟᱹᱣ ᱠᱮᱜᱼᱟ ᱥᱮ, ᱚᱱᱟ ᱥᱩᱠᱨᱤ ᱞᱮᱠᱟ ᱩᱛᱟᱹᱨᱮ ᱢᱮᱛᱟᱫᱤᱧᱟ ᱥᱮ, ᱚᱱᱟᱛᱮ ᱱᱟᱦᱟᱜ ᱤᱧ ᱢᱮᱱ ᱧᱚᱜᱟᱫ ᱯᱮᱭᱟ᱾ ᱦᱳᱭ, ᱥᱩᱠᱨᱤ ᱜᱮᱠᱚ ᱢᱚᱴᱟᱜ, ᱦᱚᱲ ᱫᱚ ᱵᱟᱝ᱾ ᱛᱚ ᱡᱟᱦᱟᱸ ᱛᱤᱱᱟᱹᱜ ᱜᱮ ᱤᱧ ᱞᱮᱠᱟ ᱯᱮ ᱢᱚᱴᱟᱜ ᱠᱟᱱᱟ ᱛᱟᱵᱚ, ᱟᱞᱚ ᱯᱮ ᱟᱹᱲᱤᱥᱚᱜᱼᱟ, ᱟᱵᱚ ᱫᱚ ᱢᱚᱴᱟᱜ ᱜᱮᱭᱟ ᱵᱚ, ᱢᱚᱴᱟᱜ ᱠᱟᱱᱟ ᱵᱚ, ᱟᱨ ᱵᱟᱵᱚ ᱢᱮᱱᱟ, ᱚᱱᱟ ᱠᱚᱫᱚ ᱵᱟᱭ ᱵᱩᱜᱤᱭᱟ᱾ ᱟᱨ ᱛᱮᱦᱮᱧ ᱪᱮᱫ ᱟᱭᱴᱮᱢ ᱠᱚ ᱵᱮᱱᱟᱣ ᱦᱩᱭ ᱟᱠᱟᱱᱟ, ᱪᱚᱞᱚ ᱧᱮᱞ ᱟᱵᱚ᱾ ᱛᱚᱣᱟᱧ ᱞᱚᱞᱚ ᱟᱠᱟᱫᱼᱟ ᱵᱟᱹᱵᱩ ᱞᱟᱹᱜᱤᱫ᱾ ᱟᱨ ᱱᱚᱜᱼᱚᱭ ᱱᱚᱰᱮ ᱢᱮᱱᱟᱜ, ᱛᱮᱦᱮᱧ ᱫᱚ ᱵᱟᱹᱵᱩ ᱟᱡ ᱵᱟᱵᱟᱭ ᱩᱛᱩ ᱟᱠᱟᱫᱼᱟ ᱯᱚᱴᱚᱲᱚ ᱟᱨ ᱟᱹᱲᱩ᱾ ᱟᱭᱴᱮᱢ ᱜᱮ ᱧᱮᱞᱚᱜ ᱠᱟᱱᱟ ᱛᱚ᱾ ᱨᱚᱝᱜᱚ ᱨᱚᱝᱜᱚ ᱵᱮᱸᱜᱟᱲ ᱯᱷᱨᱟᱭ᱾ ᱛᱮᱦᱮᱧᱟᱜ ᱟᱭᱴᱮᱢ ᱫᱚ ᱱᱟᱦᱟᱜ ᱛᱟᱵᱚᱱ ᱱᱮᱜᱼᱮ ᱱᱤᱱᱟᱹᱜ ᱜᱮ᱾ ᱛᱮᱦᱮᱧ ᱫᱚ ᱛᱟᱵᱚᱱ ᱱᱟᱦᱟᱜ ᱨᱤᱞᱟᱹᱢᱟᱞᱟ ᱯᱷᱩᱨᱪᱟᱹ ᱠᱮᱜᱼᱟᱭ, ᱯᱩᱨᱟᱹ ᱥᱤᱛᱩᱝ ᱜᱮ ᱪᱟᱴ ᱪᱟᱴ ᱥᱮᱛᱟᱜ ᱠᱷᱚᱱ ᱵᱩᱡᱷᱟᱹᱜ ᱠᱟᱱᱟ᱾ ᱚᱱᱠᱟ᱾ ᱵᱟᱜᱟᱱ ᱫᱚ ᱛᱟᱵᱚ ᱯᱩᱨᱟᱹ ᱫᱟᱭᱟ ᱜᱮ ᱧᱮᱞᱚᱜ ᱠᱟᱱᱟ᱾ ᱵᱷᱮᱞᱤᱰᱤᱴᱤ ᱪᱟᱵᱟᱭᱮᱱᱟ ᱱᱚᱣᱟ ᱵᱤᱞᱟᱹᱛᱤ ᱠᱚᱨᱮᱱᱟᱜ ᱫᱚ᱾ ᱟᱨ ᱵᱮᱸᱜᱟᱲ ᱠᱚᱫᱚ ᱫᱟᱜ ᱮ ᱧᱟᱢ ᱠᱮᱜᱼᱟ, ᱱᱤᱛᱚᱝ ᱫᱚ ᱱᱟᱦᱟᱜ ᱟᱨᱦᱚᱸ ᱡᱚᱜᱼᱟ᱾ ᱢᱟᱹᱨᱤᱪ ᱠᱚᱦᱚᱸ ᱛᱟᱵᱚ ᱡᱚ ᱨᱩᱣᱟᱹᱲᱚᱜ ᱠᱟᱱᱟ᱾ ᱱᱚᱜᱼᱚ ᱱᱚᱝᱠᱟ᱾ ᱩᱵ ᱢᱮᱱᱟᱭ ᱛᱟᱞᱮ, ᱥᱤᱠᱥ ᱯᱮᱠ ᱵᱚᱰᱤ ᱵᱟᱞᱟ᱾ ᱟᱢ ᱫᱚ ᱛᱤᱱᱟᱹᱜ ᱱᱚᱢᱵᱚᱨ ᱥᱩᱠᱨᱤ ᱜᱚ? ᱟᱢ ᱫᱚ ᱥᱩᱠᱨᱤ ᱠᱟᱱᱟᱢ ᱪᱮ ᱪᱤᱞᱤ? ᱤᱧ ᱢᱟ ᱥᱩᱠᱨᱤ ᱠᱚ ᱢᱤᱛᱟᱹᱧ ᱠᱟᱱᱟ, ᱟᱢ ᱫᱚ? ᱤᱧ ᱫᱚ ᱵᱟᱝ ᱜᱮ᱾ ᱛᱤᱱᱟᱹᱜ ᱯᱮᱠ? ᱯᱷᱤᱫᱟ ᱮᱢᱟᱱᱚᱜᱼᱟ ᱠᱚ᱾ ᱚ, ᱯᱷᱤᱫᱟ ᱟᱠᱚ᱾ ᱯᱷᱟᱭᱱᱟᱞᱤ ᱱᱩᱠᱤᱱᱤᱧ ᱞᱩᱣᱟᱫ ᱠᱤᱱᱟ ᱛᱟᱵᱚ ᱫᱟᱠᱟ᱾ ᱪᱮᱫ ᱩᱛᱩ ᱵᱟᱯᱟ? ᱯᱚᱴᱚᱞ ᱟᱲᱩ᱾ ᱟᱭᱴᱮᱢ? ᱱᱤᱛᱚᱝ ᱫᱚ ᱛᱟᱵᱚ ᱚᱲᱟᱜ ᱱᱟᱦᱟᱜ ᱞᱮ ᱥᱮᱱ ᱧᱚᱜᱚᱜ ᱠᱟᱱᱟ᱾ ᱱᱟᱥᱮᱱᱟᱜ ᱠᱟᱹᱢᱤ ᱢᱮᱱᱟᱜᱼᱟ, ᱨᱚᱠᱟ ᱛᱷᱚᱠᱟ᱾ ᱟᱨ ᱪᱮᱫ ᱠᱟᱹᱢᱤ ᱠᱚ ᱱᱟᱦᱟᱜ ᱢᱮᱱᱟᱜᱼᱟ, ᱵᱟᱰᱟᱭ ᱦᱚᱪᱚ ᱯᱮᱭᱟᱞᱤᱧ ᱱᱟᱦᱟᱜ᱾ ᱚᱱᱟᱛᱮ ᱱᱟᱦᱟᱜ ᱴᱟᱴᱠᱟ ᱫᱷᱟᱨᱟ ᱞᱮ ᱪᱟᱞᱟᱜ ᱠᱟᱱᱟ᱾ ᱢᱮᱱᱟᱜᱼᱟ ᱪᱮ ᱥᱩᱴ? ᱦᱟᱱᱛᱮ ᱨᱮ ᱵᱟᱹᱵᱩ᱾ ᱵᱟᱪᱮ ᱜᱚ᱾ ᱱᱚᱝᱠᱟ ᱛᱚ ᱵᱩᱡᱷᱟᱹᱜ᱾ ᱱᱤᱛᱚᱝ ᱜᱮ ᱱᱟᱦᱟᱜ ᱡᱟᱥᱴ ᱞᱮ ᱚᱰᱚᱠᱚᱜ ᱠᱟᱱᱟ ᱛᱟᱵᱚ᱾ ᱥᱤᱛᱩᱝ ᱢᱟ ᱯᱩᱨᱟᱹ ᱡᱟᱨᱟᱞ ᱡᱟᱨᱟᱞ᱾ ᱫᱷᱤᱱᱟᱹᱝ ᱧᱮᱞ ᱜᱮ ᱱᱟᱦᱟᱜ ᱨᱩᱣᱟᱹᱲ ᱫᱟᱲᱮᱭᱟᱜ ᱠᱷᱟᱱ ᱞᱤᱧ ᱨᱩᱣᱟᱹᱲᱟᱞᱤᱧ, ᱟᱨ ᱵᱟᱝᱠᱷᱟᱱ ᱫᱚ ᱱᱟᱦᱟᱜ ᱜᱟᱯᱟ ᱥᱮᱛᱟᱜ ᱨᱮ ᱥᱮ ᱠᱟᱛᱮᱱ ᱵᱟᱹᱵᱩ ᱱᱟᱦᱟᱜ ᱥᱠᱩᱞᱚᱜᱼᱟ᱾ ᱟᱪᱪᱷᱟ ᱵᱟ? ᱵᱟᱝᱟ᱾ ᱦᱮᱸ᱾ ᱵᱟᱝᱟ᱾ ᱵᱟᱡᱟᱨ ᱥᱮᱫ ᱞᱮ ᱦᱮᱡ ᱟᱠᱟᱱᱟ᱾ ᱠᱟᱛᱷᱟ ᱫᱚ ᱛᱟᱵᱚ ᱪᱮᱫ ᱦᱚᱸ ᱵᱟᱝᱟ, ᱵᱟᱨᱛᱷᱰᱮ ᱱᱟᱦᱟᱜ ᱢᱮᱱᱟᱜᱼᱟ᱾ ᱟᱫᱚ ᱚᱠᱚᱭᱟᱜ ᱵᱟᱨᱛᱷᱰᱮ ᱱᱟᱦᱟᱜ ᱢᱮᱱᱟᱜᱼᱟ, ᱚᱱᱟ ᱫᱚ ᱱᱟᱦᱟᱜ ᱞᱮ ᱵᱟᱰᱟᱭ ᱦᱚᱪᱚ ᱯᱮᱭᱟ᱾ ᱯᱮᱱᱰᱤᱝ ᱨᱮ ᱛᱟᱦᱮᱱ ᱯᱮ᱾ ᱟᱫᱚ ᱡᱟᱦᱟᱸᱭᱟᱜ ᱵᱟᱨᱛᱷᱰᱮ ᱨᱮᱜᱮ ᱵᱟᱹᱵᱩ ᱫᱚ ᱥᱚᱠᱛᱚᱭ ᱨᱟᱹᱥᱠᱟᱹᱜᱼᱟ᱾ ᱟᱡ ᱞᱟᱹᱜᱤᱫ ᱦᱚᱸ ᱯᱟᱨᱥᱚᱱᱟᱞ ᱠᱤᱨᱤᱧ ᱦᱩᱭᱩᱜᱼᱟ, ᱠᱮᱠ ᱠᱚ ᱟᱨ ᱴᱩᱯᱤ ᱠᱚ ᱟᱨ ᱫᱚᱛᱚ ᱠᱚ᱾ ᱟᱫᱚ ᱵᱟᱨᱛᱷᱰᱮ ᱜᱤᱯᱷᱴ ᱱᱟᱦᱟᱜ ᱱᱚᱣᱟ ᱠᱚᱥᱢᱚ ᱵᱟᱡᱟᱨ ᱨᱮ ᱱᱟᱦᱟᱜ ᱞᱮ ᱠᱤᱨᱤᱧ ᱧᱚᱜᱮᱜᱼᱟ᱾ ᱵᱟᱹᱵᱩ ᱛᱟᱹᱠᱤᱱ ᱱᱟᱦᱟᱜ ᱵᱚᱴᱚᱞ ᱠᱤᱱ ᱵᱟᱪᱷᱟᱣᱮᱜᱼᱟ᱾ ᱵᱚᱴᱚᱞ ᱵᱟᱠᱷᱟᱱ ᱴᱤᱯᱷᱤᱱ ᱵᱚᱠᱥ ᱱᱟᱦᱟᱜ ᱞᱮ ᱤᱫᱤᱭᱟ᱾ ᱟᱞᱮ ᱥᱮᱴᱮᱨᱮᱱᱟ ᱛᱟᱵᱚ, ᱟᱨ ᱟᱞᱮ ᱮᱨᱤᱭᱟ ᱨᱮᱭᱟᱜ ᱟᱨᱮᱞ ᱛᱮ ᱧᱩᱨ ᱟᱠᱟᱱ ᱥᱟᱠᱟᱢ, ᱫᱟᱨᱮ ᱥᱟᱠᱟᱢ ᱠᱚ ᱪᱮᱫ ᱞᱮᱠᱟ ᱧᱮᱞᱚᱜ ᱠᱟᱱᱟ, ᱧᱮᱞ ᱧᱚᱜ ᱯᱮ ᱛᱟᱵᱚ᱾ ᱱᱤᱛᱚᱜ ᱫᱚ ᱱᱟᱦᱟᱜ ᱩᱱᱟᱹᱜ ᱢᱟᱨᱟᱝ ᱢᱟᱨᱟᱝ ᱫᱚ ᱵᱟᱭ ᱧᱩᱨ ᱟᱠᱟᱜᱼᱟ, ᱛᱚ ᱚᱱᱟ ᱠᱷᱟᱹᱛᱤᱨ ᱥᱟᱠᱟᱢ ᱠᱚ ᱱᱟᱦᱟᱜ ᱥᱟᱨᱮᱡ ᱵᱟᱲᱟ ᱟᱠᱟᱱ ᱜᱮᱭᱟ᱾ ᱟᱨ ᱢᱟᱨᱟᱝ ᱢᱟᱨᱟᱝ ᱫᱚ ᱵᱟᱭ ᱧᱩᱨ ᱟᱠᱟᱜᱼᱟ, ᱠᱤᱱᱛᱩ ᱫᱟᱹᱨᱭᱟᱹ ᱧᱩᱨ ᱟᱠᱟᱜᱼᱟᱭ᱾ ᱟᱨ ᱱᱚᱜᱼᱚᱭ ᱱᱚᱝᱠᱟ ᱩᱱᱟᱹᱜ ᱫᱚ ᱵᱟᱭ ᱪᱟᱵᱟ ᱩᱛᱟᱹᱨ ᱟᱠᱟᱜᱼᱟ ᱫᱟᱨᱮ ᱥᱟᱠᱟᱢ ᱠᱚ᱾ ᱥᱟᱠᱟᱢ ᱠᱚ ᱚᱲᱮᱡ ᱜᱮ ᱚᱲᱮᱡ ᱟᱠᱟᱱᱟ᱾ ᱱᱚᱜᱼᱚᱭ ᱱᱚᱝᱠᱟ ᱛᱟᱵᱚ᱾ ᱟᱨ ᱪᱚᱞᱚ, ᱱᱚᱜᱼᱚᱭ ᱪᱮᱫ ᱞᱮᱠᱟ ᱧᱮᱞᱚᱜ ᱠᱟᱱᱟ᱾ ᱫᱟᱨᱮ ᱵᱩᱴᱟᱹ ᱠᱚᱨᱮ ᱫᱚ ᱯᱩᱨᱟᱹ ᱥᱟᱠᱟᱢ ᱜᱮ ᱜᱟᱫᱟ ᱟᱠᱟᱱᱟ᱾ ᱦᱮᱸ᱾ ᱟᱨ ᱦᱟᱱᱛᱮ ᱫᱚ ᱯᱩᱨᱟᱹ ᱢᱟᱱᱮ ᱰᱟᱹᱨ ᱠᱚ ᱰᱟᱹᱨ ᱨᱟᱹᱯᱩᱫ ᱤᱫᱤ ᱟᱠᱟᱫ ᱫᱚ᱾ ᱦᱮᱸ᱾ ᱱᱚᱛᱮ ᱦᱚᱸ ᱫᱟᱹᱨᱭᱟᱹ ᱫᱚ ᱫᱟᱹᱨᱭᱟᱹ ᱜᱮ ᱧᱩᱨ ᱟᱠᱟᱫᱼᱟᱭ᱾ ᱚᱱᱛᱮ ᱞᱮᱠᱟ ᱦᱩᱱᱟᱹᱝ ᱢᱟᱨᱟᱝ ᱢᱟᱨᱟᱝ ᱮ ᱧᱩᱨ ᱠᱮᱫ ᱠᱷᱟᱱ ᱟᱞᱮ ᱥᱮᱫ ᱦᱚᱸ ᱦᱩᱱᱟᱹᱝ ᱪᱮᱫ ᱦᱚᱸ ᱵᱟᱭ ᱛᱟᱦᱮᱸ ᱠᱚᱜᱼᱟ᱾ ᱟᱨ ᱱᱚᱛᱮ ᱦᱚᱸ ᱠᱤᱪᱷᱤ ᱮᱨᱤᱭᱟ, ᱜᱚᱴᱟ ᱫᱚ ᱵᱟᱝ᱾ ᱦᱮᱸ᱾ ᱟᱨ ᱱᱚᱣᱟ ᱫᱚ ᱛᱟᱵᱚ ᱦᱩᱰᱤᱧ ᱵᱟᱱᱴᱷᱟ ᱟᱹᱛᱩ᱾ ᱧᱮᱞ ᱫᱟᱲᱮᱭᱟᱜ ᱠᱟᱱᱟ ᱯᱮ ᱵᱩᱨᱩ, ᱯᱩᱨᱟᱹ ᱵᱩᱨᱩ ᱫᱷᱟᱨᱮ ᱨᱮ, ᱵᱩᱨᱩ ᱞᱟᱛᱟᱨ ᱨᱮ᱾ ᱫᱟᱨᱮ ᱠᱚ ᱪᱮᱫ ᱞᱮᱠᱟ ᱪᱷᱟᱲᱟᱣ ᱟᱠᱟᱱᱟ ᱱᱚᱛᱮ ᱦᱚᱸ᱾ ᱦᱳᱭ, ᱦᱳᱭ᱾ ᱵᱟᱭ ᱥᱮᱴᱮᱡ ᱫᱟᱲᱮᱭᱟᱫᱟ᱾ ᱱᱚᱣᱟ ᱫᱚ ᱦᱩᱰᱤᱧ ᱵᱟᱱᱴᱷᱟ ᱟᱹᱛᱩ, ᱚᱱᱟ ᱯᱚᱨᱮ ᱱᱟᱦᱟᱜ ᱟᱞᱮ ᱟᱹᱛᱩ ᱧᱟᱢᱚᱜ᱾ ᱵᱟᱲᱣᱟ ᱠᱚᱪᱟ᱾ ᱱᱚᱣᱟ ᱫᱚ ᱦᱩᱰᱤᱧ ᱵᱟᱱᱴᱷᱟ, ᱞᱩᱠᱩᱭ ᱯᱩᱥ ᱦᱚᱸᱠᱚ ᱢᱮᱱᱟ, ᱟᱨ ᱥᱟᱱ ᱵᱟᱱᱴᱷᱟ ᱦᱚᱸ, ᱦᱩᱰᱤᱧ ᱵᱟᱱᱴᱷᱟ ᱦᱚᱸ᱾ ᱟᱹᱰᱤ ᱜᱟᱱ ᱛᱟᱵᱚ᱾ ᱦᱟᱭ ᱰᱚᱜᱤ, ᱦᱟᱭ ᱰᱚᱜᱤ, ᱱᱟᱣᱟ ᱯᱮᱲᱟ ᱠᱟᱱᱟ᱾ ᱟᱨ ᱵᱟᱵᱟ ᱱᱚᱛᱮ ᱨᱮ ᱨᱮᱥᱴ ᱮ ᱥᱚᱯᱟᱭᱳ᱾ ᱫᱮᱞᱟ ᱚᱲᱟᱜ ᱥᱮᱫ᱾ ᱜᱮᱜᱮᱨ᱾ ᱟᱞᱚ ᱥᱟᱦᱟᱣ ᱫᱚ ᱵᱟᱭ ᱥᱟᱦᱟᱣᱤᱧᱟ᱾ ᱟᱞᱚ ᱵᱷᱚᱭ ᱵᱚᱛᱚᱨᱚᱜ ᱟᱹᱧ᱾ ᱫᱮᱞᱟ᱾ ᱢᱤᱫ ᱰᱚᱸᱰᱮᱠ ᱵᱚ ᱨᱮᱥᱴ ᱵᱟᱲᱟ ᱧᱚᱜ ᱞᱮᱜᱼᱟ᱾ ᱱᱤᱛᱚᱝ ᱫᱚ ᱥᱩᱠᱨᱤ ᱜᱚᱲᱟ ᱥᱮᱫ ᱪᱚᱞᱚ᱾ ᱢᱤᱫᱴᱟᱝ ᱥᱩᱠᱨᱤ ᱛᱟᱵᱚ ᱰᱮᱢᱮᱡᱽ ᱟᱠᱟᱱᱟ ᱯᱟᱨᱟ᱾ ᱵᱟᱹᱵᱩ ᱟᱡ ᱵᱟᱵᱟ ᱱᱚᱰᱮ ᱦᱚᱨᱦᱚ ᱠᱟᱫᱮᱭᱟ᱾ ᱵᱚᱦᱚᱜ ᱨᱮ ᱪᱟᱯᱚᱴᱮ᱾ ᱪᱤᱠᱟᱹᱜ ᱠᱟᱱᱟ ᱠᱚ? ᱫᱟᱠᱟ ᱵᱟᱢ ᱮᱢᱟ ᱠᱚ ᱠᱟᱱᱟ ᱯᱟᱞᱮ? ᱮᱢᱟ ᱠᱚ ᱠᱟᱹᱱᱟᱹᱧ᱾ ᱚᱠᱚᱭ ᱚᱱᱠᱟᱜ ᱠᱟᱱᱟᱭ? ᱟᱲᱟᱜ ᱵᱟᱹᱧ ᱟᱲᱟᱜ, ᱦᱟᱹᱱᱤ ᱜᱤᱛᱤᱡ ᱟᱠᱟᱱᱟ᱾ ᱦᱟᱹᱱᱤ ᱛᱟᱨᱟ ᱛᱟᱵᱚ ᱰᱟᱢᱮᱡᱽ ᱟᱠᱟᱱᱟ, ᱰᱟᱢᱮᱡᱽ ᱱᱮ ᱜᱚᱥᱟᱢ ᱢᱮ᱾ ᱜᱤᱛᱤᱡ ᱟᱠᱟᱱᱟᱭ᱾ ᱟᱨ ᱫᱟᱜ ᱵᱟᱝ ᱛᱮ ᱱᱚᱝᱠᱟᱜ ᱠᱟᱱᱟ ᱠᱚ᱾ ᱪᱮᱫ ᱠᱷᱟᱹᱛᱤᱨ ᱱᱟᱜ ᱵᱟᱢ ᱟᱲᱟᱜᱮᱫ ᱠᱚᱣᱟ? ᱦᱳᱭ ᱛᱚ, ᱪᱮᱫ ᱵᱟᱝ ᱛᱮ ᱵᱟᱢ ᱟᱲᱟᱜᱮᱫ ᱠᱚᱣᱟ? ᱪᱮᱫ ᱠᱷᱟᱹᱛᱤᱨ ᱵᱟᱢ ᱟᱲᱟᱜᱮᱫ ᱠᱚᱣᱟ? ᱪᱮᱫ ᱠᱚ ᱱᱤᱛᱚᱜ ᱢᱮᱱᱟᱜ ᱛᱮ? ᱪᱮᱫ ᱠᱚ ᱢᱮᱱᱟᱜ ᱛᱮ? ᱪᱮᱫ ᱠᱚ? ᱡᱳᱨ ᱥᱮ ᱢᱮᱱ, ᱦᱚᱨᱚᱵᱚᱨᱚ ᱢᱮᱱ ᱢᱮ᱾ ᱱᱚᱥᱴᱚᱭᱮᱫᱼᱟ ᱠᱚ ᱛᱟᱵᱚᱱ, ᱱᱤᱭᱟᱹ ᱵᱟᱨᱥᱤᱧ ᱟᱫᱟ ᱟᱠᱟᱱᱟ ᱚᱛ ᱠᱚ᱾ ᱟᱫᱚ? ᱵᱟᱲᱜᱮ ᱠᱚᱨᱮ ᱟᱲᱟᱜ ᱫᱤᱱ ᱢᱟ ᱟᱲᱟᱜ ᱫᱤᱱ, ᱚᱠᱚᱭ ᱨᱟᱹᱜᱤ ᱠᱚᱛᱮ ᱡᱩᱫᱤ ᱛᱩᱧᱟᱫ ᱠᱚᱣᱟ, ᱫᱟᱹᱨᱩᱲᱟᱫ ᱠᱚᱣᱟᱭ, ᱫᱚᱢᱮ ᱞᱚᱥ᱾ ᱟᱨ ᱱᱚᱜᱼᱚᱭ ᱵᱟᱲᱮ ᱵᱩᱴᱟᱹ ᱨᱮ, ᱚᱱᱟ ᱠᱷᱟᱹᱛᱤᱨ ᱱᱟ ᱱᱚᱰᱮ ᱫᱚᱦᱚ ᱦᱩᱭ ᱵᱟᱲᱮ ᱫᱟᱨᱮ ᱵᱩᱴᱟᱹ ᱜᱚᱢᱦᱮᱲ ᱩᱢᱩᱞ ᱨᱮ ᱢᱮᱱᱟᱜ ᱠᱚᱣᱟ᱾ ᱥᱮᱛᱟᱜ ᱚᱱᱟ ᱠᱷᱟᱹᱛᱤᱨ ᱵᱤᱞᱤᱜ ᱠᱟᱱᱟ᱾ ᱜᱟᱞᱟᱝ ᱜᱮᱭᱟ ᱠᱚ ᱢᱟᱹᱨᱤᱪ ᱠᱚ᱾ ᱦᱮᱸ? ᱢᱟᱹᱨᱤᱪ ᱜᱟᱞᱟᱝ ᱜᱮᱭᱟ ᱠᱚ᱾ ᱪᱮᱫ ᱠᱷᱟᱹᱛᱤᱨ? ᱜᱟᱯᱟ ᱪᱷᱚᱠᱚ ᱫᱚ ᱚᱰᱚᱠ ᱦᱩᱭᱩᱜᱼᱟ᱾ ᱚᱠᱟ ᱪᱷᱚᱠᱚ? ᱟᱹᱰᱤᱢ ᱤᱭᱟᱹ ᱜᱮᱭᱟ᱾ ᱦᱤᱡᱩᱜ ᱢᱮ ᱛᱚᱵᱮ, ᱛᱮᱨᱮᱞ ᱨᱩ ᱠᱚᱣᱟᱹᱧ᱾ ᱦᱤᱡᱩᱜ ᱢᱮ ᱜᱚ᱾ ᱫᱮᱞᱟ᱾ ᱦᱳᱭ, ᱦᱤᱡᱩᱜ ᱢᱮ᱾ ᱛᱮᱨᱮᱞ ᱞᱤᱧ ᱡᱚᱢ ᱱᱟᱹᱢᱟᱹᱭ ᱧᱚᱜᱚᱜᱼᱟ ᱛᱚᱵᱮ᱾ ᱵᱩᱨᱩ ᱫᱷᱟᱨᱮ ᱥᱮᱫ ᱞᱤᱧ ᱪᱟᱞᱟᱜᱼᱟ ᱛᱟᱵᱚ, ᱱᱚᱰᱮ ᱫᱚ ᱯᱟᱨᱟ ᱵᱟᱠᱚ ᱵᱤᱞᱤ ᱮᱦᱚᱵ ᱟᱠᱟᱱᱟ᱾ ᱡᱚᱲᱟ ᱛᱮᱨᱮᱞ ᱫᱟᱨᱮ ᱞᱤᱧ ᱪᱟᱞᱟᱜᱼᱟ᱾ ᱟᱞᱮ ᱟᱹᱛᱩ ᱡᱚᱲᱟ ᱛᱮᱨᱮᱞ ᱫᱟᱨᱮ ᱵᱩᱴᱟᱹ᱾ ᱱᱚᱣᱟ ᱩᱞ ᱫᱚ ᱡᱚ ᱟᱠᱟᱱᱟ ᱪᱮ ᱵᱟᱝ ᱛᱮ? ᱱᱚᱛᱮ ᱦᱩᱱᱟᱹᱝ ᱮ ᱟᱨᱮᱞ ᱠᱮᱫ ᱠᱷᱟᱱ ᱩᱱᱠᱩ ᱥᱚᱠᱛᱚ ᱤᱭᱟᱹ ᱠᱚ ᱧᱮᱞᱚᱜ ᱠᱟᱱᱟ, ᱩᱱᱠᱩ ᱧᱩᱨ ᱠᱚᱜᱼᱟ ᱠᱚ ᱯᱟᱞᱮ᱾ ᱦᱚᱸᱜᱼᱚᱭ ᱧᱩᱨ ᱠᱚᱜᱼᱟ ᱠᱚ ᱯᱟᱞᱮ᱾ ᱦᱟᱞᱟᱝ ᱠᱚᱣᱟ ᱵᱚ᱾ ᱱᱚᱜᱼᱚᱭ ᱢᱤᱫᱴᱟᱜ ᱵᱮᱨᱮᱞ ᱜᱮᱭᱟ᱾ ᱱᱚᱜᱼᱚᱭ ᱱᱚᱝᱠᱟ ᱛᱟᱵᱚ ᱩᱞ ᱠᱚ ᱡᱚ ᱟᱠᱟᱱᱟ᱾ ᱱᱩᱠᱩ ᱱᱚᱰᱮ ᱫᱚ ᱥᱚᱠᱛᱚ ᱢᱟᱨᱟᱝ ᱢᱟᱨᱟᱝ, ᱱᱤᱱᱟᱹᱜ ᱢᱟᱨᱟᱝ ᱢᱟᱨᱟᱝ, ᱯᱩᱨᱟᱹ ᱢᱟᱨᱟᱝ ᱢᱟᱨᱟᱝ ᱟᱨ ᱦᱮᱲᱮᱢᱚᱜᱼᱟ ᱠᱚ ᱵᱤᱞᱤᱭᱟᱛᱮᱫ ᱫᱚ᱾ ᱟᱨ ᱤᱭᱟᱹ ᱨᱮᱫᱚ ᱡᱚᱡᱚ ᱜᱮ, ᱵᱮᱨᱮᱞ ᱨᱮᱫᱚ᱾ ᱵᱤᱞᱤᱭᱟᱛᱮᱱ ᱫᱚ ᱥᱚᱠᱛᱚ ᱦᱮᱲᱮᱢ᱾ ᱯᱩᱨᱟᱹ ᱚᱱᱠᱟ ᱜᱮ ᱜᱚᱴᱟ ᱫᱟᱨᱮ ᱠᱚ ᱡᱚ ᱟᱠᱟᱱᱟ᱾ ᱪᱚᱞᱚ, ᱦᱟᱱᱛᱮ ᱨᱮ ᱢᱮᱱᱟᱜᱼᱟ ᱡᱚᱲᱟ ᱛᱮᱨᱮᱞ, ᱚᱱᱛᱮ ᱵᱚ ᱪᱟᱞᱟᱜᱼᱟ᱾ ᱟᱨ ᱱᱚᱛᱮ ᱨᱮ ᱧᱮᱞ ᱫᱟᱲᱮᱭᱟᱭ ᱠᱟᱱᱟ ᱯᱮ ᱤᱧᱤᱡ ᱯᱷᱮᱱ, ᱤᱧᱟᱹᱜ ᱵᱷᱤᱰᱤᱭᱳ ᱧᱮᱞᱮᱜᱼᱟ᱾ ᱤᱧᱤᱡ ᱯᱷᱮᱱ ᱧᱮᱞ ᱫᱟᱲᱮᱭᱟᱭ ᱠᱟᱱᱟ ᱵᱚ᱾ ᱩᱞ ᱫᱟᱨᱮ ᱵᱩᱴᱟᱹ ᱨᱮ, ᱢᱟᱫ ᱫᱟᱨᱮ ᱡᱷᱩᱲ ᱨᱮ, ᱢᱟᱫ, ᱦᱮᱸ? ᱯᱩᱨᱟᱹ ᱠᱟᱪᱟ᱾ ᱟᱯᱮ ᱟᱹᱛᱩ ᱦᱚᱸ? ᱟᱯᱮ ᱟᱹᱛᱩ ᱦᱚᱸ? ᱟᱯᱮ ᱥᱮᱫ᱾ ᱱᱩᱭ ᱦᱚᱸ ᱛᱟᱵᱚ ᱵᱤᱥᱩᱭ ᱵᱚᱞᱚᱠ ᱠᱚᱲᱟ ᱠᱟᱱᱟᱭ᱾ ᱪᱤᱱᱦᱟᱹᱣ ᱠᱟᱭ ᱯᱮ᱾ ᱫᱟᱜ ᱨᱮᱸᱜᱮᱡ ᱫᱟᱠᱟ ᱫᱟᱜ ᱢᱟᱹᱰᱤ ᱫᱟᱜ ᱠᱚ ᱪᱚᱰᱚᱨ ᱧᱚᱜ ᱟᱭ ᱯᱮ᱾ ᱟᱫᱚ ᱛᱟᱵᱚ ᱢᱟᱢᱚ ᱛᱟᱠᱚᱣᱟᱜ ᱠᱟᱱᱟ ᱱᱚᱣᱟ ᱫᱟᱨᱮ ᱫᱚ᱾ ᱛᱤᱧ ᱵᱤᱰᱟᱹᱣᱮᱜᱼᱟ ᱪᱮ ᱫᱟᱹᱨᱩᱲ ᱵᱤᱰᱟᱹᱣᱮᱜᱼᱟ᱾ ᱫᱮᱜᱚ, ᱟᱹᱵᱤᱱ ᱵᱤᱱ ᱵᱟᱯᱟᱡᱟ᱾ ᱵᱤᱞᱤ ᱟᱠᱟᱱᱟ? ᱥᱤᱵᱤᱞ ᱠᱟᱱᱟ? ᱥᱤᱵᱤᱞ ᱠᱟᱱᱟ? ᱧᱩᱨ ᱟᱠᱟᱱᱟ ᱚᱱᱮ ᱚᱱᱠᱟ᱾ ᱯᱩᱨᱟᱹ ᱛᱟᱵᱚ ᱨᱮᱫᱮ ᱨᱮᱫᱮ ᱵᱮᱫᱮ ᱧᱩᱨ ᱟᱠᱟᱱᱟ᱾ ᱱᱚᱣᱟ ᱟᱨᱮᱞ ᱢᱟᱰᱚ ᱨᱮ᱾ ᱟᱨᱮᱞ ᱢᱟᱰᱚ ᱨᱮ ᱡᱟᱹᱯᱩᱫ᱾ ᱩᱱᱤ ᱵᱤᱞᱤ ᱟᱠᱟᱱ ᱠᱚᱨᱮ ᱚᱱᱮ᱾ ᱟᱨᱮᱞ ᱢᱟᱰᱚ ᱨᱮ ᱛᱤᱨᱤᱞ ᱢᱩᱨᱛᱤ ᱟᱨ ᱚᱫᱷᱤᱠᱟᱝᱥᱚ ᱟᱦᱚᱛᱚ ᱜᱤᱛᱤᱡ ᱠᱚᱨᱪᱷᱚᱱ᱾ ᱜᱩᱨᱩᱛᱚᱨ ᱚᱵᱚᱥᱛᱷᱟ ᱨᱮ ᱢᱮᱰᱤᱠᱟᱞ ᱱᱚ ᱯᱚᱦᱚᱸᱪᱟᱭ᱾ ᱵᱟᱠᱷᱟᱱ ᱦᱟᱲᱟᱢ ᱵᱩᱲᱦᱤᱢ ᱜᱚᱡ ᱠᱟᱹᱞᱤᱧᱟ᱾ ᱩᱱᱤ ᱦᱟᱱᱛᱮ ᱠᱷᱚᱱ ᱫᱟᱹᱲ ᱨᱩᱣᱟᱹᱲᱮᱜᱼᱟ᱾ ᱫᱮ ᱜᱚᱡ ᱤᱧ ᱠᱟᱹᱡ᱾ ᱡᱚᱛᱚ ᱜᱮ ᱚᱱᱠᱟ ᱠᱚ ᱧᱮᱞᱚᱜ ᱠᱟᱱᱟ᱾ ᱵᱟᱠᱚ 2 ᱱᱚᱢᱵᱚᱨ ᱟᱠᱟᱫᱼᱟ ᱛᱚ ᱱᱚᱣᱟ ᱠᱚᱨᱮ? ᱦᱟᱯᱮ, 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 ᱟᱹᱞᱤᱧ ᱠᱟᱹᱡ ᱯᱟᱨᱚᱢ ᱧᱚᱜ ᱦᱚᱪᱚ ᱟᱹᱞᱤᱧ ᱢᱮ᱾ ᱱᱤᱛᱚᱜ ᱱᱟᱜ ᱡᱚᱢ ᱠᱟᱛᱮᱫ ᱞᱟᱹᱭ ᱟᱵᱚᱱ ᱪᱮᱫ ᱞᱮᱠᱟ ᱥᱤᱵᱤᱞ ᱠᱟᱱᱟ ᱪᱮ ᱵᱟᱭ ᱥᱤᱵᱤᱞ ᱠᱟᱱᱟ᱾ ᱠᱟᱥᱟ ᱫᱷᱟᱨᱟ ᱜᱮ ᱪᱮ? ᱦᱮᱲᱮᱢ ᱜᱮᱭᱟ᱾ ᱦᱮᱲᱮᱢ ᱜᱮᱭᱟ᱾ ᱟᱨ ᱡᱚ ᱠᱟᱱᱟ ᱠᱚ, ᱢᱩᱥᱠᱤᱞ ᱞᱮᱠᱟ ᱡᱚ ᱠᱟᱱᱟ ᱠᱚ᱾ ᱛᱤᱨᱤᱞ ᱤᱫᱤ ᱦᱚᱸᱞᱟᱝ ᱦᱤᱡᱩᱜ ᱠᱟᱱᱟ᱾ ᱪᱮᱫ ᱦᱚᱸ ᱵᱟᱞᱟᱝ ᱟᱹᱜᱩᱭᱮᱫ ᱫᱚ᱾ ᱪᱮᱫ ᱡᱚᱢ ᱵᱷᱟᱜᱟᱜ ᱟᱞᱟᱝ ᱪᱟᱞᱟᱜ ᱟᱞᱟᱝ᱾ ᱜᱤᱫᱽᱨᱟᱹ ᱵᱟᱞᱟᱝ ᱤᱫᱤᱭᱟ᱾ ᱜᱤᱫᱽᱨᱟᱹ ᱫᱚ ᱜᱷᱮᱸᱴᱟᱭ ᱢᱮ᱾ ᱟᱧᱪᱟᱨ ᱪᱮᱫ ᱠᱷᱟᱹᱛᱤᱨ ᱢᱮᱱᱟᱜᱼᱟ? ᱢᱚᱴ ᱢᱚᱴ ᱫᱚᱜᱚᱲ ᱢᱮ ᱨᱮᱰᱤ ᱛᱟᱞᱟᱝ ᱢᱮ᱾ ᱦᱳᱭ, ᱪᱚᱞᱚ᱾ ᱟᱨ ᱪᱟᱞᱟᱜ ᱠᱟᱱᱟ ᱚᱱᱮ ᱚᱱᱛᱮ ᱜᱮ ᱱᱟᱜ ᱛᱟᱵᱚᱱ᱾ ᱚᱱᱛᱮ ᱨᱮ ᱢᱤᱫᱴᱟᱝ ᱡᱚᱲᱟ ᱛᱤᱨᱤᱞ ᱢᱮᱱᱟᱜᱼᱟ, ᱚᱱᱟ ᱞᱟᱜᱮ ᱵᱤᱞᱤᱜᱼᱟ᱾ ᱟᱨ ᱱᱤᱭᱟᱹ ᱫᱷᱟᱣ ᱫᱚ ᱚᱱᱛᱮ ᱵᱟᱝ ᱪᱟᱞᱟᱣ ᱦᱩᱭ ᱠᱟᱱᱟ᱾ ᱟᱨ ᱱᱚᱛᱮ ᱨᱮᱜᱮ ᱱᱟᱜ ᱠᱚ ᱵᱳᱨᱤᱝ ᱟᱠᱟᱫ ᱞᱮᱭᱟ ᱛᱟᱵᱚᱱ᱾ ᱱᱚᱛᱮ ᱨᱮ ᱧᱮᱞ ᱧᱚᱜ ᱯᱮ ᱟᱯᱮ ᱦᱚᱸ ᱛᱟᱵᱚᱱ, ᱱᱚᱜᱼᱚᱭ ᱱᱚᱰᱮ᱾ ᱚᱱᱟ ᱛᱮᱜᱮ ᱱᱟᱜ ᱪᱟᱥ ᱦᱩᱭᱩᱜᱼᱟ᱾ ᱢᱟᱱᱰᱤᱭᱟ ᱠᱚ ᱪᱟᱥᱮᱜᱼᱟ᱾ ᱚᱱᱟ ᱠᱚᱨᱮ ᱢᱟ ᱥᱮᱫᱟᱭ ᱵᱟᱝ ᱛᱟᱵᱚᱱ, ᱱᱤᱭᱟᱹ ᱫᱷᱟᱣ ᱥᱮᱫᱟᱭ ᱠᱟᱛᱷᱟ ᱫᱚ ᱪᱷᱟᱲᱚ᱾ ᱢᱟᱱᱰᱤᱭᱟ ᱠᱚ ᱪᱟᱥ ᱞᱮᱜᱼᱟ᱾ ᱟᱫᱚ ᱱᱚᱣᱟ ᱯᱷᱳᱱ ᱫᱚ ᱛᱟᱵᱚᱱ ᱱᱟᱥᱮᱱᱟᱜ ᱦᱤᱞᱟᱹᱣ ᱞᱮᱱᱠᱷᱟᱱ ᱥᱚᱠᱛᱚ ᱦᱤᱞᱟᱹᱜᱼᱟ ᱯᱤᱠᱪᱚᱨ ᱛᱮᱫ᱾ ᱚᱱᱟ ᱫᱚ ᱵᱟᱹᱵᱩᱣᱟᱜ ᱯᱷᱳᱱ ᱟᱨ ᱤᱧᱟᱹᱜ ᱯᱷᱳᱱ ᱛᱮᱫᱚ ᱵᱟᱹᱞᱤᱧ ᱵᱞᱚᱜᱮᱜᱼᱟ ᱛᱮᱦᱮᱧ ᱫᱚ ᱛᱟᱵᱚᱱ᱾ ᱛᱚ ᱫᱟᱨᱮ ᱵᱩᱴᱟᱹ ᱵᱚ ᱥᱮᱴᱮᱨ ᱞᱮᱱ ᱜᱮ᱾ ᱚᱠᱟ ᱫᱚᱠᱚ ᱢᱮᱛᱟᱜᱟᱜᱼᱟ ᱡᱚᱲᱟ ᱛᱤᱨᱤᱞ ᱛᱟᱵᱚᱱ, ᱟᱨ ᱪᱮᱫ ᱠᱷᱟᱹᱛᱤᱨ ᱡᱚᱲᱟ ᱛᱤᱨᱤᱞ ᱠᱚ ᱢᱮᱛᱟᱜᱟᱜᱼᱟ ᱢᱮᱱᱛᱮ ᱥᱮᱴᱮᱨ ᱞᱮᱱ ᱜᱮᱵᱚᱱ᱾ ᱯᱷᱟᱭᱱᱟᱞ ᱛᱟᱵᱚᱱ ᱱᱟᱜ ᱫᱟᱨᱮ ᱵᱩᱴᱟᱹ ᱫᱚᱞᱮ ᱥᱮᱴᱮᱨ ᱮᱱᱟ᱾ ᱟᱨ ᱡᱚᱲᱟ ᱛᱤᱨᱤᱞ ᱨᱮᱭᱟᱜ ᱫᱟᱨᱮ ᱵᱩᱴᱟᱹ ᱛᱮ, ᱟᱨ ᱱᱚᱜᱼᱚ ᱱᱚᱝᱠᱟ ᱛᱟᱵᱚᱱ ᱵᱟᱨᱭᱟ ᱡᱚᱲ ᱛᱮ ᱨᱟᱠᱟᱵ ᱠᱟᱱᱟ, ᱚᱱᱟ ᱛᱮᱜᱮ ᱡᱚᱲᱟ ᱛᱤᱨᱤᱞ ᱠᱚ ᱢᱮᱛᱟᱜᱟᱜᱼᱟ ᱛᱟᱵᱚᱱ᱾ ᱟᱨ ᱡᱚ ᱦᱚᱸ ᱛᱟᱵᱚᱱ ᱡᱳᱨ ᱜᱮ ᱡᱚ ᱠᱟᱱᱟ ᱱᱚᱜᱼᱚᱭ᱾ ᱛᱚ ᱧᱮᱞ ᱞᱮᱜᱮ ᱵᱤᱞᱤ ᱠᱟᱱᱟ ᱪᱮ ᱵᱟᱝ, ᱵᱤᱞᱤ ᱵᱟᱝ ᱧᱮᱞᱚᱜ ᱠᱟᱱ ᱜᱮᱭᱟ, ᱟᱨᱮᱞ ᱛᱮ ᱫᱟᱹᱨᱩᱲ ᱧᱩᱨ ᱠᱟᱜᱼᱟ ᱱᱚᱣᱟ ᱱᱟᱜ ᱵᱤᱞᱤ ᱵᱤᱞᱤᱭᱟᱜ ᱠᱚᱢᱟ᱾ ᱚᱱᱟ ᱠᱚᱨᱮ ᱯᱟᱱᱛᱮ ᱵᱟᱲᱟ ᱞᱮᱜᱮ᱾ ᱟᱨ ᱱᱩᱠᱤᱱ ᱵᱟᱨᱭᱟ ᱠᱤᱱ ᱦᱤᱡᱩᱜ ᱠᱟᱱᱟ ᱛᱤᱨᱤᱞ ᱡᱚᱢ ᱵᱟᱞᱟ᱾ ᱵᱤᱞᱤ ᱠᱚ ᱵᱟᱠᱚ ᱧᱩᱨ ᱟᱠᱟᱱᱟ, ᱟᱫᱚᱞᱮ ᱠᱷᱟᱱᱴᱮ ᱠᱚ ᱞᱟᱹᱜᱤᱫ ᱩᱲᱤᱭᱟᱹ ᱠᱟᱛᱷᱟ ᱛᱮ ᱠᱷᱟᱵᱚᱲ ᱠᱚᱣᱟᱞᱮ᱾ ᱪᱮᱫ ᱞᱮᱠᱟ ᱜᱚ ᱛᱤᱨᱤᱞ ᱫᱟᱨᱮ ᱨᱮᱭᱟᱜ ᱥᱮᱨᱮᱧ ᱧᱚᱜ ᱢᱮᱥᱮ᱾ ᱡᱚᱲᱟ ᱵᱩᱨᱩ, ᱦᱟᱱᱮ ᱢᱟᱲᱜᱷᱟᱹᱴᱤ ᱪᱮ ᱪᱮᱫ ᱠᱟᱱᱟ? ᱦᱳᱭ ᱜᱚ᱾ ᱦᱳᱭ, ᱟᱫᱚ ᱪᱮᱫ? ᱢᱟᱲᱜᱷᱟᱹᱴᱤ ᱠᱚ ᱦᱮᱡ ᱟᱠᱟᱱᱟ? ᱦᱳᱭ᱾ ᱚᱰᱚᱠᱚᱜ ᱠᱷᱟᱱ ᱠᱚ᱾ ᱢᱟᱲᱜᱷᱟᱹᱴᱤ ᱨᱮ ᱜᱷᱚᱲᱟ ᱛᱟᱨᱟᱭᱮᱱᱟ᱾ ᱡᱚᱲᱟ ᱵᱩᱨᱩ ᱫᱷᱟᱥᱱᱟ ᱫᱟᱱᱟᱝ ᱨᱮ᱾ ᱦᱤᱡᱩᱜ ᱞᱟᱹᱜᱤᱫ ᱱᱟ ᱠᱚᱢᱵᱮᱲ ᱛᱟᱵᱚᱱ᱾ ᱠᱚᱢᱵᱮᱲ ᱜᱟᱹᱰᱤ ᱚᱠᱚᱭ ᱠᱚ ᱱᱟᱜ ᱯᱮ ᱜᱟᱹᱰᱤ ᱟᱠᱟᱫ ᱛᱟᱵᱚᱱᱟ, ᱠᱚᱢᱮᱱᱴ ᱟᱛᱮᱫ ᱯᱮ ᱞᱟᱹᱭᱟ᱾ ᱛᱤᱨᱤᱞ ᱫᱟᱨᱮ ᱨᱮ ᱢᱚᱱᱮ ᱫᱚ ᱡᱷᱟᱹᱞᱤᱭᱮᱱ᱾ ᱠᱚᱢᱵᱮᱲ ᱫᱟᱨᱮ? ᱭᱳ᱾ ᱛᱤᱱᱟᱹᱜ ᱜᱚ? ᱛᱤᱱᱟᱹᱜ ᱜᱚ? ᱵᱤᱞᱤ ᱵᱤᱞᱤ ᱠᱚ? ᱫᱮ ᱛᱟᱞᱟᱝ ᱟᱹᱜᱩᱭ ᱢᱮ ᱢᱤᱫᱴᱟᱝ᱾ ᱟᱨ ᱥᱟᱦᱟᱨ ᱫᱟᱨᱮ ᱵᱚ ᱧᱮᱞᱟ ᱥᱮ? ᱵᱟᱝᱟ, ᱪᱮᱫ ᱞᱮᱠᱟ ᱥᱟᱦᱟᱨ ᱡᱚᱜᱼᱟ ᱛᱟᱵᱚ, ᱤᱧ ᱵᱟᱹᱧ ᱧᱮᱞ ᱟᱠᱟᱫ᱾ ᱫᱟᱨᱮ ᱫᱚᱧ ᱧᱮᱞ ᱟᱠᱟᱫᱼᱟ, ᱠᱤᱱᱛᱩ ᱪᱮᱫ ᱞᱮᱠᱟ ᱡᱚᱜ ᱡᱚᱦᱚᱜ, ᱵᱟᱝᱟ, ᱵᱟᱦᱟᱜ, ᱥᱟᱦᱟᱨ ᱢᱟ ᱚᱱᱟ ᱵᱟᱦᱟ ᱠᱟᱱᱟ, ᱡᱚ ᱢᱟ ᱵᱟᱝ ᱠᱟᱱᱟ᱾ ᱟᱫᱚ ᱪᱮᱫ ᱞᱮᱠᱟ ᱵᱟᱦᱟᱜ ᱛᱮ ᱪᱮᱫ ᱞᱮᱠᱟ ᱵᱚ ᱡᱚᱢᱟ, ᱚᱱᱟ ᱠᱚ ᱠᱟᱹᱡ ᱵᱩᱨᱩ ᱛᱮᱦᱮᱧ ᱫᱚᱵᱚ ᱥᱚᱨᱵᱷᱮ ᱧᱚᱜᱟ ᱩᱱᱠᱩ᱾ ᱟᱨ ᱱᱚᱣᱟ ᱫᱚ ᱛᱟᱵᱚᱱ ᱪᱮᱬᱮ ᱪᱤᱯᱨᱩᱡ ᱠᱚ ᱡᱚᱢ ᱠᱟᱜᱼᱟ, ᱛᱩᱲ ᱜᱩᱰᱩ ᱠᱚ ᱡᱚᱢ ᱠᱟᱜᱼᱟ, ᱚᱱᱟ ᱫᱚ ᱪᱮᱫ ᱦᱚᱸ ᱵᱟᱝ᱾ ᱵᱟᱝ᱾ ᱠᱟᱹᱢᱤ ᱨᱮᱜᱮ ᱞᱟᱜᱟᱜᱼᱟ᱾ ᱤᱧ ᱫᱚ ᱵᱟᱝ, ᱤᱱᱟᱹ ᱠᱷᱚᱱ ᱫᱚ᱾ ᱜᱤᱫᱽᱨᱟᱹ ᱠᱚ ᱞᱮ ᱡᱚᱢ ᱡᱚᱢ ᱛᱮᱞᱮ ᱢᱟᱨᱟᱝ ᱮᱱᱟ, ᱵᱟᱞᱮ ᱪᱤᱠᱟᱹᱜᱼᱟ᱾ ᱤᱧ ᱫᱚ ᱴᱟᱺᱰᱤ ᱫᱤᱥᱚᱢ ᱠᱩᱲᱤ ᱠᱟᱱ ᱫᱚᱧ, ᱵᱩᱨᱩ ᱫᱤᱥᱚᱢ ᱥᱟᱞᱟᱜ ᱮᱢ ᱡᱚᱲᱤᱧ ᱠᱟᱱ ᱫᱚ᱾ ᱯᱩᱨᱟᱹ ᱵᱤᱞᱤ ᱟᱠᱟᱱᱟ᱾ ᱵᱚᱲᱦᱤᱭᱟ ᱢᱤᱴᱷᱟ ᱜᱮᱭᱟ᱾ ᱛᱤᱨᱤᱞ ᱵᱩᱴᱟᱹ ᱨᱮ ᱫᱩᱲᱩᱵ ᱠᱟᱛᱮ ᱛᱤᱨᱤᱞ ᱡᱚᱢ ᱢᱮ, ᱡᱚᱢ ᱵᱤᱜ ᱟᱢ ᱪᱮ ᱵᱟᱝᱟ? ᱟᱨ ᱢᱤᱫ ᱦᱟᱴ ᱠᱷᱟᱱ ᱫᱚ ᱯᱩᱨᱟᱹ ᱥᱟᱹᱨᱫᱤᱜ ᱟᱠᱚ᱾ ᱮ ᱜᱚ, ᱵᱟᱹᱵᱩ ᱞᱟᱝ ᱤᱫᱤ ᱛᱚᱨᱟᱭᱟ᱾ ᱦᱟᱱᱛᱮ ᱨᱮ ᱵᱟᱹᱵᱩ ᱟᱡ ᱠᱟᱠᱟ ᱦᱚᱸ ᱦᱮᱡ ᱟᱠᱟᱱᱟ᱾ ᱢᱟᱨᱟᱝ ᱢᱟᱨᱟᱝ ᱜᱮᱭᱟ ᱠᱚ ᱡᱟᱝ ᱠᱚ᱾ ᱢᱟᱲᱜᱷᱟᱹᱴᱤ ᱵᱤᱱ ᱟᱹᱜᱩ ᱟᱠᱟᱫᱤᱧᱟ᱾ ᱢᱤᱫᱴᱮᱡ ᱢᱟᱲᱜᱷᱟᱹᱴᱤ᱾ ᱟᱞᱮ ᱟᱹᱛᱩ ᱢᱟ ᱥᱟᱱᱛᱟᱲ ᱢᱟᱲᱜᱷᱟᱹᱴᱤ ᱜᱮᱛᱚ? ᱦᱮᱸ ᱜᱚ? ᱥᱟᱱᱛᱟᱲ ᱠᱟᱢᱟᱨ᱾ ᱚᱱᱛᱮ ᱯᱟᱞᱮ ᱵᱷᱮᱜᱟᱨ ᱵᱷᱮᱜᱟᱨ ᱜᱮᱭᱟ ᱛᱟᱵᱚ᱾ ᱛᱤᱱᱟᱹᱜ ᱠᱚ ᱧᱩᱨ ᱮᱱᱟ? ᱪᱟᱨᱴᱤ᱾ ᱫᱮᱞᱟ, ᱚᱠᱟ ᱥᱮᱫ ᱨᱮ ᱥᱟᱦᱟᱱ ᱫᱟᱨᱮ? ᱠᱚ ᱛᱟᱵᱚ᱾ ᱱᱚᱜᱼᱚᱭ ᱞᱮ ᱜᱚᱫ ᱜᱚᱫ ᱠᱮᱫ ᱠᱚᱣᱟ, ᱵᱤᱞᱤ ᱟᱠᱟᱱᱟ ᱠᱚ ᱯᱩᱨᱟᱹ ᱫᱟᱨᱮ ᱵᱤᱞᱤ, ᱴᱚᱠ ᱴᱚᱠ᱾ ᱯᱮ ᱛᱟᱵᱚ ᱟᱞᱮ ᱵᱩᱨᱩ ᱫᱤᱥᱚᱢ ᱛᱤᱨᱤᱞ ᱡᱚᱢ, ᱠᱷᱟᱵᱚᱲ ᱟᱯᱮᱭᱟᱭ ᱵᱟᱹᱵᱩ ᱟᱡ ᱵᱟᱵᱟ᱾ ᱤᱧ ᱫᱚ ᱵᱟᱹᱧ ᱫᱟᱲᱮᱭᱟᱜᱼᱟ᱾ ᱠᱷᱟᱵᱚᱲ ᱛᱤᱭᱳᱜ ᱟᱯᱮᱭᱟᱭ, ᱦᱳᱭ, ᱠᱷᱟᱵᱚᱲ ᱟᱯᱮᱭᱟᱭ, ᱵᱟᱠᱷᱟᱱ ᱵᱚᱛᱚᱨ ᱛᱮ ᱵᱟᱯᱮ ᱦᱤᱡᱩᱜᱼᱟ᱾ ᱠᱷᱟᱵᱚᱲ ᱛᱤᱭᱳᱜ ᱟᱯᱮᱭᱟᱭ ᱛᱤᱨᱤᱞ᱾ ᱢᱤᱫᱴᱟᱝ ᱫᱟᱨᱮ ᱞᱮ ᱧᱟᱢ ᱜᱚᱫ ᱠᱮᱜᱼᱟ ᱛᱟᱵᱚᱱ ᱱᱚᱛᱮ ᱨᱮ᱾ ᱠᱷᱟᱜ ᱵᱚᱲᱤᱡ ᱛᱟᱞᱮ᱾ ᱮ ᱦᱮ, ᱢᱤᱥ ᱯᱷᱟᱭᱨᱤᱝ ᱦᱩᱭ ᱜᱮᱞᱟ ᱨᱮ ᱵᱟᱵᱟ᱾ ᱟᱹᱜᱩᱭ ᱵᱤᱱ, ᱱᱚᱰᱮ ᱦᱚᱸ ᱵᱤᱞᱤ ᱜᱮᱠᱚ ᱧᱮᱞᱚᱜ ᱠᱟᱱᱟ᱾ ᱢᱟᱨᱟᱝ ᱢᱟᱨᱟᱝ ᱜᱮᱭᱟ ᱠᱚ᱾ ᱟᱭᱴᱮᱢ ᱥᱤᱵᱤᱞ ᱜᱮᱠᱚ ᱧᱮᱞᱚᱜ ᱠᱟᱱᱟ᱾ ᱫᱮᱠᱷᱟᱣ ᱠᱚ ᱢᱮᱥᱮ ᱛᱤᱱᱟᱹᱜ ᱢᱟᱨᱟᱝ᱾ 10ᱴᱤ ᱜᱟᱱᱮᱢ ᱡᱚᱢ ᱟᱠᱟᱫ ᱠᱚ ᱠᱷᱟᱱ ᱵᱤ ᱩᱛᱟᱹᱨᱚᱜᱼᱟ᱾ ᱢᱟ᱾ ᱚᱱᱟ ᱠᱚ ᱢᱮᱛᱟᱜᱼᱟ ᱰᱷᱟᱸᱵᱚ ᱛᱤᱨᱤᱞ᱾ ᱰᱷᱟᱸᱵᱚ ᱛᱤᱨᱤᱞ᱾ ᱟᱨ ᱦᱟᱱᱟ ᱫᱚ ᱡᱚᱲᱟ ᱛᱤᱨᱤᱞ, ᱦᱟᱱᱟ ᱫᱚ ᱫᱮᱵᱮᱱ ᱛᱤᱨᱤᱞ, ᱫᱮᱵᱮᱱ ᱢᱟᱢᱚ ᱛᱤᱨᱤᱞ᱾ ᱟᱨ ᱟᱞᱮ ᱥᱩᱨ ᱨᱮᱭᱟᱜ ᱫᱚ ᱥᱚᱲᱚᱠ ᱛᱤᱨᱤᱞ᱾ ᱱᱚᱣᱟ ᱫᱟᱨᱮ ᱨᱮᱱ ᱵᱤᱞᱤ ᱠᱚ ᱪᱮᱫ ᱞᱮᱠᱟ ᱠᱚ ᱧᱮᱞᱚᱜ ᱠᱟᱱᱟ? ᱵᱟᱥ᱾ ᱟᱨ ᱵᱮᱥ ᱵᱤᱞᱤ ᱪᱮ ᱠᱷᱟᱨᱟᱯ ᱵᱤᱞᱤ ᱴᱮᱥᱴ ᱞᱮᱜᱮ᱾ ᱴᱟᱭᱤᱴ ᱜᱮ? ᱰᱷᱟᱹᱯᱱᱤ ᱵᱟᱭ ᱚᱪᱚᱜᱚᱜ ᱠᱟᱱᱟ᱾ ᱰᱷᱟᱹᱯᱱᱤ ᱫᱚ ᱪᱮᱫᱟᱜ ᱮᱢ ᱚᱪᱚᱜᱮᱜᱼᱟ? ᱚᱱᱠᱟ ᱜᱮᱠᱚ ᱡᱚᱢᱟ? ᱚᱪᱚᱜ ᱞᱮᱠᱷᱟᱱ᱾ ᱚᱱᱟ ᱨᱮᱭᱟᱜ ᱪᱮᱫ ᱞᱮᱠᱟ ᱠᱩᱫᱩᱢ? ᱣᱟᱣ᱾ ᱣᱟᱣ᱾ ᱢᱤᱴᱷᱟ? ᱫᱮᱜᱚᱧ ᱠᱚ᱾ ᱡᱟᱝ ᱠᱚᱯᱮ ᱱᱟ᱾ ᱡᱟᱝ ᱛᱮᱜᱮ ᱟᱯᱮ ᱫᱚ᱾ ᱵᱮᱥ ᱛᱚ ᱵᱟᱭ ᱵᱤᱞᱤ ᱟᱠᱟᱱᱟ᱾ ᱵᱟᱠᱷᱟᱱ ᱵᱟᱨᱭᱟ ᱡᱟᱝ ᱠᱷᱟᱱ ᱜᱮ ᱢᱤᱫ ᱢᱚᱪᱟ, ᱩᱱᱟᱹᱜ ᱢᱟᱨᱟᱝ ᱢᱟᱨᱟᱝ᱾ ᱛᱚ ᱯᱷᱟᱭᱱᱟᱞᱤ ᱥᱮᱴᱮᱨ ᱮᱱᱟᱞᱮ ᱛᱟᱵᱚ ᱥᱟᱦᱟᱨ ᱵᱩᱴᱟᱹ᱾ ᱥᱟᱦᱟᱨ ᱡᱟᱦᱟᱸ ᱡᱚᱡᱚ ᱡᱚᱡᱚ ᱵᱩᱡᱷᱟᱹᱜᱼᱟ, ᱟᱹᱰᱤ ᱪᱮᱨᱦᱟ᱾ ᱵᱚᱨᱥᱚ ᱨᱮ ᱢᱤᱫ ᱫᱷᱟᱣ ᱧᱟᱢᱚᱜᱼᱟ, ᱡᱚᱢ ᱜᱮᱭᱟ ᱵᱚ ᱛᱟᱵᱚ᱾ ᱟᱫᱚ ᱚᱱᱟ ᱵᱩᱴᱟᱹ ᱱᱟᱦᱟᱜ ᱞᱮ ᱥᱮᱴᱮᱨ ᱟᱠᱟᱱᱟ᱾ ᱱᱚᱜᱼᱚᱭ ᱛᱟᱨᱟ ᱫᱟᱨᱮ ᱫᱚ ᱱᱚᱜᱼᱚᱭ ᱱᱚᱣᱟ ᱨᱚᱦᱚᱲ ᱨᱚᱦᱚᱲ ᱜᱮ ᱧᱮᱞᱚᱜᱼᱟ᱾ ᱥᱟᱠᱟᱢ ᱫᱚ ᱯᱩᱨᱟᱹ ᱰᱷᱟᱞᱠᱟ ᱰᱷᱟᱞᱠᱟ ᱥᱟᱠᱟᱢᱚᱜᱼᱟ᱾ ᱱᱤᱛᱚᱜ ᱫᱚ ᱥᱟᱠᱟᱢ ᱠᱚᱫᱚ ᱧᱩᱨ ᱪᱟᱵᱟ ᱟᱠᱟᱱᱟ᱾ ᱥᱟᱠᱟᱢ ᱠᱚᱫᱚ ᱱᱚᱜᱼᱚᱭ ᱰᱷᱟᱞᱠᱟ ᱰᱷᱟᱞᱠᱟ ᱥᱟᱠᱟᱢᱚᱜᱼᱟ, ᱧᱩᱨ ᱪᱟᱵᱟ ᱟᱠᱟᱱᱟ, ᱠᱷᱟᱹᱞᱤ ᱵᱟᱦᱟ ᱟᱠᱟᱱᱟ᱾ ᱫᱮᱠᱷᱟᱣ ᱢᱮ᱾ ᱵᱟᱭ ᱫᱮᱠᱷᱟᱣ ᱧᱮᱞᱚᱜ ᱠᱟᱱᱟ᱾ ᱤᱧᱟᱹᱜ ᱛᱮᱫᱚ᱾ ᱟᱢᱟᱜ ᱛᱮᱫᱚ ᱧᱮᱞᱚᱜᱼᱟ᱾ ᱱᱚᱜᱼᱚᱭ ᱛᱟᱵᱚ, ᱱᱚᱜᱼᱚᱭ ᱱᱚᱝᱠᱟᱱᱟᱜ᱾ ᱚᱱᱮ ᱟᱢᱲᱟ ᱵᱟᱦᱟ ᱞᱮᱠᱟ, ᱚᱱᱮ ᱚᱱᱠᱟ ᱵᱟᱦᱟᱜᱼᱟ ᱥᱟᱦᱟᱨ ᱫᱚ᱾ ᱱᱚᱜᱼᱚᱭ ᱱᱚᱣᱟ ᱢᱳᱵᱟᱭᱤᱞ ᱛᱮ ᱯᱚᱥᱟᱜᱚᱜᱼᱟ ᱥᱮ ᱢᱚᱡᱟ ᱵᱟᱝ᱾ ᱵᱟᱹᱵᱩᱭ ᱵᱟᱵᱟ ᱟᱡᱟᱜ ᱯᱷᱳᱱ ᱛᱮ ᱵᱷᱤᱰᱤᱭᱳᱭᱮᱫᱼᱟᱭ᱾ ᱢᱮᱱᱮᱫ ᱤᱧᱟᱹᱜ ᱯᱷᱳᱱ ᱫᱚ ᱟᱢᱟᱜ ᱯᱷᱳᱱ ᱠᱷᱚᱱ ᱫᱚ ᱠᱳᱣᱟᱞᱤᱴᱤ ᱜᱮᱭᱟ, ᱵᱟᱭ ᱯᱚᱥᱟᱜᱚᱜᱼᱟ᱾ ᱵᱟᱭ ᱧᱮᱞ ᱴᱷᱤᱠᱟᱹᱜ ᱠᱟᱱᱟ᱾ ᱥᱟᱦᱟᱨ ᱫᱚ ᱱᱟᱦᱟᱜ ᱚᱲᱟᱜ ᱨᱮ ᱢᱮᱱᱟᱜ ᱠᱚᱣᱟ, ᱟᱨ ᱫᱟᱨᱮ ᱜᱮ ᱧᱮᱞ ᱠᱟᱜ ᱯᱮ᱾ ᱟᱪᱪᱷᱟ, ᱥᱟᱦᱟᱨ ᱫᱚ ᱮᱱᱟᱝ ᱞᱮ ᱠᱤᱨᱤᱧ ᱟᱠᱟᱫ ᱠᱚᱣᱟ, ᱟᱞᱮ ᱢᱟ ᱵᱟᱞᱮ ᱫᱮᱡ ᱫᱟᱲᱮᱭᱟᱜᱼᱟ ᱫᱟᱨᱮ ᱠᱚ ᱛᱟᱵᱚ᱾ ᱟᱫᱚ ᱵᱟᱹᱵᱩ ᱠᱚᱲᱟ ᱢᱤᱫᱴᱟᱝ ᱛᱤᱭᱳᱜ ᱟᱠᱟᱫ ᱛᱮ ᱢᱤᱫ ᱦᱟᱴᱟᱜ ᱮ ᱮᱢ ᱟᱠᱟᱫ ᱞᱮᱭᱟ᱾ ᱩᱱᱠᱩ ᱜᱮ ᱱᱟᱦᱟᱜ ᱚᱲᱟᱜ ᱨᱮᱞᱤᱧ ᱫᱮᱠᱷᱟᱣ ᱟᱯᱮᱭᱟ᱾ ᱫᱟᱨᱮ ᱢᱟᱯᱮ ᱧᱮᱞ ᱠᱮᱜᱼᱟ ᱱᱚᱜᱼᱚᱭ ᱱᱚᱝᱠᱟ᱾ ᱟᱨ ᱱᱚᱰᱮ ᱫᱚ ᱛᱟᱵᱚᱱ ᱡᱟᱦᱟᱸᱭ ᱜᱮ ᱱᱟᱜ ᱠᱚ ᱟᱛᱟᱨ ᱟᱠᱟᱫ, ᱟᱹᱰᱤ ᱱᱟᱯᱟᱭ ᱠᱚ ᱠᱟᱹᱢᱤ ᱟᱠᱟᱫᱼᱟ᱾ ᱪᱮᱫ ᱠᱷᱟᱹᱛᱤᱨ ᱤᱧ ᱢᱮᱱᱮᱫᱼᱟ, ᱡᱟᱦᱟᱸ ᱛᱤᱱᱟᱹᱜ ᱢᱟᱨᱟᱝ ᱛᱮ ᱛᱟᱢ ᱢᱟᱛᱠᱚᱢ ᱫᱟᱨᱮ ᱢᱮᱱᱟᱜᱼᱟ, ᱤᱱᱟᱹᱜ ᱢᱟᱨᱟᱝ ᱛᱮᱠᱚ ᱟᱛᱟᱨ ᱟᱠᱟᱫᱼᱟ᱾ ᱟᱨ ᱢᱟᱛᱠᱚᱢ ᱦᱚᱸ ᱱᱟᱜ ᱧᱩᱨ ᱮᱦᱚᱵᱚᱜ ᱞᱟᱹᱜᱤᱫ᱾ ᱵᱷᱩᱜᱟᱹᱜ ᱢᱟᱛᱠᱚᱢ᱾ ᱱᱚᱜᱼᱚᱭ ᱜᱚ᱾ ᱵᱷᱩᱜᱟᱹᱜ ᱢᱟᱛᱠᱚᱢ ᱨᱮᱦᱚᱸ ᱨᱟᱥᱟᱣᱮ ᱢᱮᱱᱟᱜ, ᱚᱱᱟ ᱥᱮᱨᱮᱧ ᱯᱮ ᱟᱸᱡᱚᱢ ᱟᱠᱟᱫ ᱛᱟᱵᱚᱱ? ᱚᱠᱚᱭ ᱱᱟᱜ ᱠᱚᱢᱮᱱᱴ ᱨᱮ ᱞᱟᱹᱭ ᱯᱮ᱾ ᱢᱟᱛᱠᱚᱢ ᱨᱮᱦᱚᱸ ᱜᱟᱛᱮ ᱢᱮᱱᱟᱜ ᱜᱮᱭᱟ ᱨᱟᱥᱟ᱾ ᱟᱢᱟᱜ ᱢᱚᱱᱮ ᱨᱮᱦᱚᱸ ᱜᱟᱛᱮ ᱢᱮᱱᱟᱜ ᱜᱮᱭᱟ ᱟᱥᱟ᱾ ᱟᱹᱰᱤ ᱯᱮᱛᱷᱮᱴᱤᱠ ᱥᱤᱱ ᱠᱟᱱᱟ ᱛᱟᱵᱚᱱ, ᱥᱮᱨᱮᱧ ᱠᱟᱱᱟ᱾ ᱟᱨ ᱱᱚᱜᱼᱚ ᱱᱚᱝᱠᱟᱱᱟᱜ ᱵᱷᱩᱜᱟᱹᱜ ᱢᱟᱛᱠᱚᱢ ᱯᱨᱚᱰᱟᱠᱥᱚᱱ᱾ ᱟᱨ ᱱᱚᱜᱼᱚᱭ ᱯᱩᱨᱟᱹ ᱛᱟᱵᱚᱱ ᱵᱟᱦᱟ᱾ ᱟᱨ ᱱᱚᱣᱟ ᱫᱚ ᱱᱟᱜ ᱵᱟᱦᱟ ᱠᱟᱱᱟ ᱛᱟᱵᱚᱱ, ᱡᱚ ᱫᱚ ᱱᱟᱜ ᱠᱩᱸᱭᱰᱤ ᱠᱚ ᱢᱮᱛᱟᱜᱟᱜᱼᱟ᱾ ᱱᱚᱣᱟ ᱵᱟᱨᱭᱟ ᱧᱩᱛᱩᱢ ᱢᱮᱱᱟᱜᱼᱟ, ᱢᱟᱛᱠᱚᱢ ᱵᱟᱦᱟ ᱟᱨ ᱠᱩᱸᱭᱰᱤ᱾ ᱟᱵᱚ ᱫᱚᱵᱚᱱ ᱵᱟᱦᱟᱭᱟ ᱥᱟᱨᱡᱚᱢ ᱵᱟᱦᱟ, ᱟᱵᱚ ᱫᱚᱵᱚᱱ ᱵᱟᱦᱟᱭᱟ ᱥᱟᱨᱡᱚᱢ ᱜᱮᱞᱮ᱾ ᱥᱮ ᱪᱮᱫ? ᱵᱚᱸᱜᱟᱭᱟ ᱪᱮ? ᱟᱵᱚ ᱫᱚᱵᱚᱱ ᱵᱚᱸᱜᱟᱭᱟ, ᱟᱵᱚ ᱫᱚᱵᱚᱱ ᱵᱚᱸᱜᱟᱭᱟ ᱥᱟᱨᱡᱚᱢ ᱜᱮᱞᱮ, ᱟᱵᱚ ᱫᱚᱵᱚᱱ ᱵᱟᱦᱟᱭᱟ ᱥᱟᱨᱡᱚᱢ ᱵᱟᱦᱟ᱾ ᱵᱚᱸᱜᱟ ᱫᱚᱠᱚ ᱵᱟᱦᱟᱭᱟ ᱥᱩᱱᱩᱢ ᱥᱤᱸᱫᱩᱨ᱾ ᱟᱪᱪᱷᱟ, ᱴᱷᱤᱠ ᱜᱮᱭᱟ, ᱪᱟᱞᱟᱣ ᱞᱮᱱ ᱜᱮᱵᱚ ᱚᱲᱟᱜ ᱥᱮᱫ ᱜᱮ ᱛᱟᱵᱚᱱ᱾ ᱟᱨ ᱚᱱᱠᱟ ᱪᱤᱠᱟ ᱵᱟᱠᱚ ᱥᱟᱦᱟᱱᱟ? ᱥᱟᱦᱟᱱ ᱜᱮᱭᱟ ᱠᱚ᱾ ᱟᱨ ᱵᱩᱨᱩ ᱫᱤᱥᱚᱢ ᱫᱚ ᱥᱚᱥᱛᱟ ᱥᱟᱦᱟᱱ ᱫᱚ ᱚᱱᱟ ᱵᱟᱪᱷᱟᱣ ᱟᱠᱚ, ᱵᱩᱡᱷᱟᱹᱣ? ᱟᱨ ᱛᱮᱦᱮᱧ ᱤᱧ ᱧᱮᱞ ᱠᱮᱜᱼᱟ ᱛᱟᱵᱚᱱ, ᱵᱟᱹᱵᱩ ᱟᱭᱳ ᱧᱮᱞ ᱛᱮᱧ, ᱴᱟᱺᱰᱤ ᱫᱤᱥᱚᱢ ᱠᱩᱲᱤ ᱫᱚ ᱛᱟᱵᱚᱱ, ᱵᱩᱨᱩ ᱫᱤᱥᱚᱢ ᱨᱮᱠᱚ ᱡᱟᱶᱟᱭ ᱠᱟᱱ ᱨᱮᱦᱚᱸ ᱢᱤᱫᱴᱟᱝ ᱚᱱᱟ ᱠᱟᱲᱮᱡ ᱦᱚᱸ ᱠᱟᱲᱮᱡ ᱵᱟᱠᱚ ᱟᱲᱟᱜᱟᱜᱼᱟ᱾ ᱪᱤᱠᱟᱹ ᱛᱮᱠᱚ ᱯᱟᱹᱨᱠᱟᱹᱣ ᱠᱚᱜᱼᱟ ᱛᱟᱵᱚᱱ? ᱚᱱᱟᱛᱮ ᱱᱚᱜᱼᱚᱭ ᱡᱷᱩᱨᱤ ᱡᱷᱟᱯᱟ ᱠᱚ ᱡᱚᱛᱚ᱾ ᱯᱩᱴᱩᱥ ᱟᱨ ᱚᱢᱚᱨᱤ, ᱚᱱᱟ ᱠᱚ ᱥᱟᱦᱟᱱ ᱯᱟᱹᱨᱠᱟᱹᱣ ᱠᱚᱜᱼᱟ ᱟᱞᱮ ᱥᱮᱫ᱾ ᱯᱩᱨᱩ, ᱚᱠᱟᱨᱮ ᱯᱟᱭᱟ, ᱱᱚᱣᱟ ᱠᱚ ᱧᱮᱞ ᱛᱮᱢᱟ ᱟᱹᱰᱤ ᱤᱭᱟᱹ ᱜᱮ ᱞᱚᱵᱽ ᱜᱮ ᱵᱩᱡᱷᱟᱹᱜ ᱠᱟᱱᱟ ᱵᱟᱪᱮ? ᱟᱨ ᱱᱚᱛᱮ ᱢᱟ ᱪᱟᱯᱟᱫ ᱜᱤᱰᱤᱭᱟᱜ ᱞᱮᱠᱟ ᱜᱚᱴᱟ ᱱᱚᱜᱼᱚᱭ ᱱᱚᱣᱟ ᱠᱚᱨᱮ ᱛᱟᱵᱚᱱ᱾ ᱟᱨ ᱱᱚᱛᱮᱱ ᱠᱚ ᱠᱩᱲᱤ ᱢᱟ ᱪᱮᱫ ᱮᱢ ᱢᱮᱛᱟ ᱠᱚᱣᱟ, ᱴᱟᱺᱰᱤ ᱫᱤᱥᱚᱢ ᱨᱮᱠᱚ ᱡᱟᱶᱟᱭ ᱠᱟᱱ ᱠᱷᱟᱱ ᱟᱹᱰᱤ ᱠᱚᱥᱴᱚ ᱠᱚ ᱵᱩᱡᱷᱟᱹᱣᱟ᱾ ᱪᱮᱫᱟᱜ ᱥᱮ ᱱᱚᱛᱮ ᱢᱚᱴᱟ ᱢᱚᱴᱟ ᱥᱟᱦᱟᱱ ᱛᱮᱠᱚ ᱫᱟᱠᱟ ᱯᱩᱨᱠᱟᱹᱣ ᱠᱚᱜᱼᱟ, ᱟᱨ ᱚᱱᱛᱮ ᱨᱮᱢᱟ ᱛᱟᱵᱚᱱ ᱯᱟᱞᱦᱟ ᱥᱟᱠᱟᱢ ᱴᱷᱮᱠᱟᱣ ᱴᱷᱮᱠᱟᱣ ᱛᱮᱢᱮ ᱠᱚ᱾ ᱦᱳᱭ, ᱴᱷᱤᱠ ᱜᱮᱭᱟ, ᱛᱚᱵᱮ ᱪᱚᱞᱚ ᱵᱚᱱ ᱪᱟᱞᱟᱣ ᱞᱮᱱ ᱜᱮ᱾ ᱩᱠᱩᱨ ᱠᱚ ᱛᱟᱵᱮᱱ ᱨᱚᱠᱚᱡ? ᱦᱮᱸ? ᱨᱚᱠᱚᱡ ᱡᱤᱞ᱾ ᱩᱱᱟᱹᱜ ᱜᱟᱱ ᱠᱚ ᱡᱤᱞ ᱠᱮᱜᱼᱟ? ᱞᱤᱧ ᱞᱟᱹᱭ ᱟᱯᱮ ᱠᱟᱱ ᱛᱟᱦᱮᱱ ᱛᱟᱵᱚ ᱥᱟᱦᱟᱨ᱾ ᱱᱚᱜᱼᱚᱭ ᱛᱟᱵᱚ ᱥᱟᱦᱟᱨ ᱡᱚ ᱫᱚ ᱱᱚᱜᱼᱚᱭ ᱱᱚᱝᱠᱟ᱾ ᱥᱟᱦᱟᱨ ᱡᱚ ᱫᱚ ᱵᱟᱝ, ᱵᱟᱦᱟ ᱠᱟᱱᱟ ᱱᱚᱣᱟ᱾ ᱩᱛᱩᱭᱟᱠᱚ, ᱢᱚᱨᱚᱡ ᱢᱚᱨᱚᱡ ᱵᱩᱡᱷᱟᱹᱜᱼᱟ ᱟᱹᱰᱤ ᱪᱮᱦᱨᱟ᱾ ᱵᱚᱨᱥᱚ ᱨᱮ ᱢᱤᱫ ᱫᱷᱟᱣ ᱛᱟᱵᱚ ᱡᱚᱢ ᱜᱮᱭᱟ ᱠᱚ ᱱᱚᱣᱟ ᱫᱚ᱾ ᱵᱩᱨᱩ ᱨᱮᱭᱟᱜ ᱠᱟᱱᱟ᱾ ᱮᱱᱟ ᱡᱟᱦᱟᱸ ᱫᱟᱨᱮᱧ ᱫᱮᱠᱷᱟᱣᱟᱫ ᱯᱮᱭᱟ, ᱚᱱᱟ ᱫᱟᱨᱮ ᱨᱮ᱾ ᱱᱤᱛᱚᱝ ᱫᱚ ᱱᱟᱦᱟᱜ ᱵᱟᱨᱛᱷᱰᱮ ᱞᱮ ᱢᱟᱱᱟᱣ ᱞᱟᱹᱜᱤᱫ, ᱵᱷᱟᱹᱬᱡᱤᱭᱟᱜ ᱵᱟᱨᱛᱷᱰᱮ ᱢᱟᱱᱟᱣ ᱞᱟᱹᱜᱤᱫ ᱱᱟᱦᱟᱜ ᱞᱮ ᱪᱟᱹᱞᱩ ᱟᱠᱟᱱᱟ ᱚᱱᱛᱮ ᱨᱮ᱾ ᱱᱚᱜᱼᱚᱭ᱾ ᱚᱱᱠᱟ᱾ ᱟᱫᱚ ᱪᱤᱱᱤᱴᱟ ᱡᱮ ᱟᱢ ᱨᱮᱭᱟᱲ ᱦᱮᱡ ᱜᱮᱞᱟ ᱡᱮ᱾ ᱥᱤᱫᱷᱟ ᱠᱮᱠ ᱨᱮ ᱯᱚᱲᱵᱚ, ᱥᱩᱜᱟᱨ ᱦᱮᱡ ᱡᱟᱵᱚ᱾ ସୁଗାର ହଉ, ଯାହା ହଉ। ନହେଲେ ତ କେକ୍ ଟା ସୁଗାର ନାହିଁ। ଏଟା ସେଫ୍ଟି ପିନ୍ ଗୋଟେ। ଥାପଡ଼ି ନା। କିଟା? କେକ୍ ଟା ସୁଗାର। ᱥᱟᱹᱜᱩᱱ ᱡᱟᱱᱟᱢ ᱢᱟ᱾ ᱰᱷᱟ, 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 ᱰᱷᱟ᱾ ᱢᱟᱢᱟ ᱫᱮᱠ᱾ ଚାହିଁଥିଲେ ହେତା ତ। ᱠᱟᱴᱚ, ᱠᱟᱴᱚ, ᱠᱟᱴᱚ᱾ ᱠᱟᱴᱚ, ᱥᱤᱜᱽᱨᱤ ᱠᱟᱴᱚ, ᱠᱟᱴᱚ, ᱠᱟᱴᱚ᱾ ᱪᱮᱠᱟᱢ ᱵᱚᱛᱚᱨᱚᱜ ᱠᱟᱱᱟ? ᱤᱭᱟᱹᱭ ᱢᱮ᱾ ᱦᱮᱸ, ᱤᱭᱟᱹ ᱫᱷᱟᱨᱟ ᱠᱟᱴ, ᱜᱮᱫ ᱢᱮ᱾ ᱦᱮᱸ᱾ କେମିତି କାଟି ଦେଉଛି। ᱡᱩᱞᱩᱜ ᱠᱟᱱᱟ᱾ ନାଇଁ କହିଲି ନା, ଥାପଡ଼େଇବି ଦେ। ନାଇଁ। ମୁଇଁ ସେକା ନାଇଁ ଜାଣେ। ନାଇଁ, ᱧᱮᱞᱮ ᱢᱮ ᱜᱚ᱾ ଏଇଟା କେନେ ଅଛି? ପ୍ଲେଟ୍ ଅଛି ତ, ପ୍ଲେଟ୍। ᱦᱚᱯᱚᱱ, ᱦᱚᱯᱚᱱ ᱵᱟᱹᱵᱩ᱾ ᱟᱯᱮ ᱯᱞᱮᱴ ᱨᱮ᱾ ᱱᱟᱭ ᱦᱩᱛᱤ ᱜᱚ᱾ ᱫᱤᱭᱟ᱾ ᱫᱤᱭᱟ ᱛᱚ᱾ ᱱᱟᱛᱮ ᱧᱮᱞᱟ᱾ ᱱᱟᱛᱮ ᱜᱮ᱾ ᱪᱟᱹᱞᱩ ᱟᱠᱟᱱᱟ᱾ ᱪᱮᱫ ᱠᱚ ᱪᱟᱹᱞᱩ ᱟᱠᱟᱱᱟ? ᱯᱷᱤᱞᱤᱢ᱾ ᱦᱮᱸ? ᱞᱮᱴᱚ ᱞᱟᱹᱜᱤᱫ ᱱᱮᱛᱟᱨ ᱫᱚ᱾ ᱵᱟᱹᱵᱩ ᱟᱡ ᱡᱚᱢ ᱥᱟᱱᱟᱭᱮ ᱠᱟᱱᱟ᱾ ᱦᱳᱭ, ᱤᱧ ᱡᱚᱢ ᱥᱟᱱᱟ ᱠᱷᱟᱹᱛᱤᱨ᱾ ᱱᱚᱰᱮ ᱫᱚ ᱛᱟᱵᱚ ᱨᱚᱠᱚᱡ ᱩᱛᱩ ᱞᱮ ᱦᱟᱹᱴᱤᱧ ᱟᱠᱟᱫᱼᱟ᱾ ᱱᱚᱝᱠᱟ ᱨᱚᱠᱚᱡ ᱩᱛᱩ, ᱪᱷᱮᱱᱤ ᱫᱟᱠᱟ᱾ ᱟᱨ ᱢᱳᱵᱟᱭᱤᱞ ᱪᱟᱨᱡᱟᱨ ᱛᱟᱵᱚ ᱵᱟᱹᱧ ᱟᱹᱜᱩ ᱟᱠᱟᱫᱼᱟ, ᱟᱨ ᱨᱤᱪᱟᱨᱡᱽ ᱦᱚᱸ ᱛᱤᱧ ᱪᱟᱵᱟ ᱟᱠᱟᱱᱟ, ᱯᱩᱨᱟᱹ ᱞᱚᱥ᱾ ᱨᱤᱪᱟᱨᱡᱽ ᱤᱧ ᱟᱢ ᱪᱮ? ᱦᱮᱸ? ᱦᱳᱭ᱾ ᱨᱤᱪᱟᱨᱡᱽ ᱤᱧ ᱦᱟᱸᱜ, ᱛᱮᱦᱮᱧ ᱫᱚ ᱵᱟᱹᱧ ᱤᱭᱩᱡᱽ ᱫᱟᱲᱮᱭᱟᱜ ᱫᱚ, ᱛᱮᱦᱮᱧ ᱫᱚ ᱵᱮᱠᱟᱨ ᱟᱨ ᱰᱟᱴᱟ ᱠᱚ, ᱛᱮᱦᱮᱧ ᱫᱚ ᱵᱟᱹᱧ ᱨᱤᱪᱟᱨᱡᱟ, ᱜᱟᱯᱟ ᱱᱟᱦᱟᱜ ᱤᱧ ᱨᱤᱪᱟᱨᱡᱟ᱾ ᱱᱤᱛᱚᱜ ᱫᱚ ᱡᱟᱦᱟᱸᱭᱟᱜ ᱪᱟᱨᱡᱟᱨ ᱠᱚᱛᱮ ᱪᱟᱨᱡᱽ ᱧᱚᱜ ᱦᱩᱭᱩᱜᱼᱟ᱾ ᱟᱨ ᱫᱟᱠᱟ ᱠᱚ ᱡᱚᱢᱟᱞᱮ ᱱᱟᱦᱟᱜ ᱪᱮᱫ ᱞᱮᱠᱟ᱾